ᱡᱟᱦᱮᱨ ᱨᱮᱱᱟᱜ ᱫᱚᱥᱟᱨ ᱦᱟᱹᱴᱤᱧ᱾ ᱱᱮᱰᱟ ᱟᱠᱟᱱ ᱫᱤᱱ ᱨᱮ ᱵᱩᱨᱩ ᱮᱵᱷᱮᱱ ᱥᱟᱶ ᱮ ᱧᱟᱯᱟᱢᱮᱱ ᱠᱷᱟᱱ ᱮᱵᱷᱮᱱ ᱵᱩᱨᱩᱭ ᱤᱫᱤ ᱠᱮᱫᱮᱭᱟ ᱟᱠᱚ ᱠᱟᱹᱥᱤᱰᱤ ᱟᱹᱛᱩ ᱛᱮ ᱵᱟᱦᱟ ᱵᱚᱸᱜᱟ ᱧᱮᱞ᱾ ᱠᱟᱹᱥᱤᱰᱤ ᱟᱹᱛᱩ ᱨᱮᱱ ᱥᱟᱱᱛᱟᱲ ᱰᱷᱮᱨ ᱜᱮ ᱪᱟ ᱵᱟᱜᱟᱱ ᱨᱮᱠᱚ ᱠᱟᱹᱢᱤᱭᱟ᱾ ᱤᱱᱟᱹᱛᱮ ᱟᱱᱴᱟᱜ ᱠᱩᱲᱟᱹᱜ ᱥᱮᱨᱢᱟ ᱫᱚ ᱵᱷᱟᱹᱜᱤ ᱜᱮᱠᱚ ᱡᱚᱢ ᱟᱹᱪᱩᱨᱟ᱾ ᱢᱮᱱᱠᱷᱟᱱ ᱚᱸᱰᱮᱱ ᱥᱩᱭᱟᱹ ᱥᱤᱸᱰᱟᱹᱝ ᱦᱤᱸᱥᱟᱹᱞᱤᱭᱟᱹ ᱥᱟᱶ ᱢᱤᱫ ᱵᱟᱨ ᱫᱤᱱ ᱫᱚ ᱛᱩᱯᱩᱫ ᱛᱟᱯᱟᱢ ᱫᱚ ᱦᱩᱭᱩᱜ ᱛᱟᱠᱚ ᱜᱮᱭᱟ᱾ ᱪᱮᱫᱟᱜ ᱥᱮ ᱦᱤᱸᱥᱟᱹᱞᱤᱭᱟᱹ ᱥᱩᱭᱟᱹ ᱥᱤᱸᱰᱟᱹᱝ ᱫᱚ ᱥᱟᱱᱛᱟᱲ ᱞᱟᱜᱟ ᱠᱚ ᱞᱟᱹᱜᱤᱫ ᱟᱹᱰᱤ ᱫᱤᱱ ᱠᱷᱚᱱ ᱠᱚ ᱨᱤᱠᱟᱹᱭᱮᱫᱟ᱾ ᱛᱚᱵᱮ ᱚᱱᱟ ᱠᱚ ᱮᱴᱠᱮᱴᱚᱬᱮ ᱛᱟᱞᱟ ᱨᱮᱦᱚᱸ ᱚᱸᱰᱮᱱ ᱥᱟᱱᱛᱟᱲ ᱫᱷᱚᱨᱚᱢ ᱠᱚᱨᱚᱢ ᱫᱚ ᱥᱟᱞ ᱠᱮ ᱥᱟᱞ ᱠᱚ ᱵᱟᱛᱟᱣ ᱤᱫᱤᱭᱮᱫ ᱜᱮᱭᱟ᱾ ᱵᱟᱦᱟ ᱵᱚᱸᱜᱟ ᱫᱤᱱ ᱮᱵᱷᱮᱱ ᱟᱨ ᱵᱩᱨᱩ ᱩᱢ ᱯᱷᱟᱨᱪᱟ ᱠᱟᱛᱮ ᱱᱟᱭᱠᱮ ᱚᱲᱟᱜ ᱢᱟᱹᱡᱷᱤ ᱟᱠᱷᱲᱟ ᱥᱮᱫ ᱠᱤᱱ ᱥᱚᱦᱚᱨ ᱥᱮᱴᱮᱨᱮᱱᱟ ᱟᱨ ᱛᱩᱢᱫᱟᱹᱜ ᱠᱤᱱ ᱜᱚᱜ ᱠᱮᱫ ᱛᱮ ᱮᱱᱮᱡ ᱮᱱᱮᱡ ᱛᱮ ᱱᱟᱭᱠᱮ ᱟᱛᱮᱫ ᱡᱟᱦᱮᱨ ᱛᱷᱟᱱ ᱥᱮᱫ ᱠᱚ ᱢᱚᱦᱰᱟᱭᱮᱱᱟ᱾ ᱮᱱᱮᱡ ᱚᱠᱛᱮ ᱛᱤᱨᱞᱟᱹ ᱜᱟᱫᱮᱞ ᱠᱷᱚᱱ ᱢᱤᱫ ᱛᱤᱨᱞᱟᱹ ᱜᱷᱟᱱᱮ ᱜᱷᱟᱱᱮ ᱵᱩᱨᱩ ᱥᱮᱫ ᱮ ᱠᱚᱭᱚᱜ ᱮᱫᱟ, ᱥᱟᱶᱛᱮ ᱢᱩᱞᱩᱡ ᱢᱩᱞᱩᱡ ᱮ ᱞᱟᱸᱫᱟᱭᱮᱫᱟ᱾ ᱮᱱᱠᱷᱟᱱ ᱛᱟᱹᱦᱩ ᱵᱩᱨᱩ ᱩᱱᱤ ᱛᱤᱨᱞᱟᱹ ᱢᱟᱹᱭ ᱥᱮᱫ ᱜᱮ ᱚᱸᱵᱟᱜ ᱟᱛᱮᱫ ᱛᱩᱢᱫᱟᱹᱜ ᱮ ᱛᱚᱲᱟᱣ ᱮᱫᱟ᱾ ᱡᱟᱦᱮᱨ ᱛᱷᱟᱱ ᱠᱚ ᱥᱮᱴᱮᱨᱮᱱᱟ, ᱵᱚᱸᱜᱟ ᱵᱩᱨᱩ ᱮᱦᱚᱵ ᱮᱱᱟ, ᱮᱱᱮᱡ ᱟᱠᱷᱲᱟ ᱵᱷᱚᱨ ᱟᱠᱟᱱᱟ᱾ ᱵᱚᱸᱜᱟ ᱵᱩᱨᱩ, ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱥᱟᱱᱟᱢ ᱜᱮᱠᱚ ᱟᱬᱜᱚ ᱥᱮᱴᱮᱨ ᱟᱠᱟᱱᱟ᱾ ᱡᱟᱦᱮᱨ ᱵᱩᱨᱩ ᱛᱟᱞᱟᱨᱮ ᱨᱩᱢᱩᱭᱟᱱᱟᱝ ᱥᱟᱹᱜᱟᱹᱭ ᱥᱟᱲᱮᱨ ᱟᱠᱟᱱᱟ᱾ ᱵᱚᱸᱜᱟ ᱵᱩᱨᱩ ᱢᱩᱪᱟᱹᱫ ᱥᱟᱶᱛᱮ ᱮᱱᱮᱡ ᱟᱠᱷᱲᱟ ᱵᱷᱟᱸᱜᱚᱲᱮᱱ ᱠᱷᱟᱱ ᱵᱩᱨᱩ ᱩᱱᱤ ᱛᱤᱨᱞᱟᱹ ᱥᱟᱶ ᱨᱚᱯᱚᱲ ᱞᱟᱹᱜᱤᱫ ᱮ ᱜᱚᱴᱟ ᱠᱮᱫᱟ᱾ ᱮᱱᱠᱷᱟᱱ ᱵᱩᱨᱩ ᱩᱱᱤ ᱛᱤᱨᱞᱟᱹ ᱦᱚᱦᱚ ᱥᱟᱦᱟ ᱠᱮᱫᱮᱛᱮ ᱠᱩᱞᱤ ᱠᱮᱫᱮᱭᱟᱭ, "ᱯᱮᱲᱟ ᱢᱟᱹᱭ, ᱡᱮᱞᱮᱠᱟᱢ ᱪᱚᱨᱚᱠᱟ ᱚᱱᱠᱟ ᱜᱮᱢ ᱮᱱᱮᱡ ᱠᱮᱫᱟ᱾ ᱟᱢᱟᱜ ᱜᱮᱢᱮᱡ ᱛᱟᱲᱟᱢ, ᱠᱚᱞᱥᱟ ᱞᱩᱦᱩᱠ ᱧᱮᱞᱛᱮ, ᱨᱟᱦᱟ ᱨᱟᱹᱲ ᱟᱸᱡᱚᱢ ᱛᱮ ᱥᱚᱨᱚᱜᱽᱯᱩᱨᱤ ᱠᱷᱚᱱ ᱵᱚᱸᱜᱟᱢ ᱟᱬᱜᱚ ᱦᱮᱡ ᱟᱠᱟᱱ ᱞᱮᱠᱟᱧ ᱟᱴᱠᱟᱨ ᱠᱮᱫᱟ᱾ ᱟᱹᱰᱤ ᱱᱟᱯᱟᱭ, ᱟᱹᱰᱤ ᱪᱚᱨᱚᱠ᱾ ᱟᱪᱪᱷᱟ, ᱧᱩᱛᱩᱢ ᱛᱟᱢ ᱫᱚ ᱪᱮᱫ ᱯᱮᱲᱟ ᱢᱟᱹᱭ?" ᱛᱤᱨᱞᱟᱹ ᱟᱹᱰᱤ ᱞᱟᱣᱟᱨ ᱛᱤᱨᱞᱟᱹ ᱟᱹᱰᱤ ᱨᱟᱣᱟᱞ ᱥᱟᱺᱦᱤᱡ ᱛᱤᱨᱞᱟᱹ ᱟᱹᱰᱤ ᱨᱟᱣᱟᱞ ᱥᱟᱺᱦᱤᱡ ᱮ ᱞᱟᱹᱭ ᱠᱮᱫᱟ, "ᱡᱟᱦᱮᱨ ᱢᱩᱨᱢᱩ᱾" "ᱟᱢ ᱫᱚ ᱚᱠᱟ ᱠᱷᱚᱱᱮᱢ ᱦᱮᱡ ᱟᱠᱟᱱᱟ ᱯᱮᱲᱟ ᱫᱟᱫᱟ?" ᱵᱩᱨᱩ ᱢᱮᱱ ᱜᱚᱫ ᱠᱮᱫᱟ, "ᱡᱟᱦᱮᱨ ᱠᱷᱚᱲ ᱫᱤᱥᱚᱢ ᱠᱷᱚᱱ ᱢᱟᱹᱭ, ᱥᱤᱯᱟᱹᱦᱤ ᱯᱷᱟᱹᱫ ᱠᱟᱹᱢᱤ᱾ ᱧᱩᱛᱩᱢ ᱛᱤᱧ ᱫᱚ ᱵᱩᱨᱩ ᱥᱚᱨᱮᱱ᱾" ᱱᱚᱝᱠᱟ ᱨᱚᱯᱚᱲ ᱞᱟᱸᱫᱟ ᱞᱟᱸᱫᱟ ᱛᱮ ᱵᱟᱨ ᱦᱚᱲᱟᱜ ᱢᱚᱱᱮ ᱵᱟᱨ ᱦᱚᱲ ᱨᱮ ᱚᱠᱟ ᱞᱮᱠᱟ ᱪᱚᱝ ᱨᱩᱢᱩᱭ ᱥᱟᱺᱦᱤᱡ ᱵᱮᱫᱷᱟᱣᱮᱱ ᱠᱷᱟᱱ ᱡᱟᱦᱮᱨ ᱟᱠᱚ ᱚᱲᱟᱜ ᱥᱮᱱᱚᱜ ᱞᱟᱹᱜᱤᱫ ᱵᱩᱨᱩᱭ ᱟᱨᱫᱟᱥ ᱟᱫᱮᱭᱟ᱾ ᱵᱩᱨᱩ ᱡᱟᱦᱮᱨᱟᱜ ᱠᱟᱛᱷᱟ ᱵᱟᱭ ᱴᱷᱮᱞᱟᱣ ᱫᱟᱲᱮᱭᱟᱫ ᱛᱮ ᱥᱤᱸᱜᱟᱹᱲ ᱵᱮᱲᱟ ᱵᱩᱨᱩ ᱡᱟᱦᱮᱨ ᱛᱟᱠᱚᱣᱟᱜ ᱚᱲᱟᱜ ᱥᱮᱱᱚᱜ ᱮ ᱜᱚᱴᱟ ᱠᱮᱫᱟ᱾ ᱵᱚᱸᱜᱟ ᱵᱩᱨᱩ ᱦᱩᱭᱮᱱ ᱛᱟᱭᱚᱢ ᱡᱟᱦᱮᱨ ᱥᱚᱲᱮ ᱤᱥᱤᱱ ᱠᱚ ᱮᱦᱚᱵ ᱮᱱᱟ᱾ ᱮᱵᱷᱮᱱ ᱵᱟᱹᱵᱩ ᱵᱩᱨᱩ ᱚᱲᱟᱜ ᱛᱮ ᱤᱫᱤ ᱠᱮᱫᱮ ᱛᱮ ᱡᱤᱞ ᱫᱟᱠᱟ ᱡᱚᱢ ᱠᱟᱛᱮ ᱠᱤᱱ ᱡᱤᱨᱟᱹᱣ ᱵᱟᱲᱟᱭᱮᱱᱟ᱾ ᱛᱟᱨᱟᱥᱤᱧ ᱮᱱᱠᱷᱟᱱ ᱡᱟᱦᱮᱨ ᱛᱷᱟᱱ ᱥᱮᱫ ᱪᱟᱞᱟᱣ ᱠᱟᱛᱮ ᱡᱟᱦᱮᱨ ᱥᱚᱲᱮ ᱠᱤᱱ ᱡᱚᱢ ᱠᱮᱫᱟ᱾ ᱱᱟᱭᱠᱮ ᱤᱫᱤ ᱨᱩᱣᱟᱹᱲ ᱞᱟᱹᱜᱤᱫ ᱟᱹᱛᱩ ᱦᱚᱲ ᱠᱚ ᱡᱟᱣᱨᱟᱭᱮᱱᱟ᱾ ᱨᱩ ᱠᱚ ᱮᱦᱚᱵ ᱠᱮᱫᱟ, ᱮᱱᱮᱡ ᱮᱦᱚᱵ ᱮᱱᱟ᱾ ᱡᱟᱦᱮᱨ ᱮᱱᱮᱡ ᱵᱟᱭ ᱥᱟᱵ ᱞᱮᱱᱟ᱾ ᱵᱩᱨᱩ ᱦᱚᱸ ᱴᱟᱢᱟᱠ ᱵᱟᱭ ᱜᱚᱜ ᱞᱮᱫᱟ᱾ ᱢᱟᱭᱟᱵᱤ ᱢᱚᱱᱮ ᱛᱟᱹᱠᱤᱱ ᱢᱩᱦᱱᱤᱭᱮᱱᱛᱮ ᱛᱷᱩᱛᱤ ᱨᱚᱯᱚᱲ ᱨᱮᱠᱤᱱ ᱞᱟᱵᱷᱟᱫᱤᱭᱟᱹ ᱪᱟᱵᱟᱭᱮᱱᱟ᱾ ᱛᱷᱩᱛᱤ ᱛᱷᱩᱛᱤ ᱛᱮ ᱥᱤᱸᱜᱟᱹᱲ ᱮᱱᱟ᱾ ᱵᱟᱹᱭ ᱵᱟᱹᱭ ᱛᱮ ᱡᱟᱦᱮᱨ ᱛᱟᱠᱚᱣᱟᱜ ᱚᱲᱟᱜ ᱥᱮᱫ ᱠᱤᱱ ᱪᱟᱞᱟᱣ ᱮᱱᱟ᱾ ᱡᱟᱦᱮᱨ ᱚᱲᱟᱜ ᱨᱮᱱ ᱦᱚᱲ ᱵᱟᱝ ᱠᱚ ᱟᱹᱲᱤᱥ ᱞᱮᱱᱟ, ᱟᱹᱰᱤ ᱠᱚ ᱥᱚᱨᱚᱞ ᱥᱚᱦᱞᱮ ᱜᱮᱭᱟ᱾ ᱡᱟᱦᱮᱨ ᱠᱷᱚᱲ ᱥᱟᱱᱛᱟᱲ ᱫᱤᱥᱚᱢ ᱠᱷᱚᱱ ᱵᱩᱨᱩᱭ ᱦᱮᱡ ᱟᱠᱟᱱ ᱠᱷᱟᱹᱛᱤᱨ ᱡᱟᱦᱮᱨ ᱨᱮᱱ ᱚᱲᱟᱜ ᱦᱚᱲ ᱫᱚᱢᱮ ᱠᱚ ᱨᱟᱹᱥᱠᱟᱹᱭᱮᱱᱟ᱾ ᱪᱮᱫᱟᱜ ᱥᱮ ᱟᱥᱟᱢ ᱯᱚᱱᱚᱛ ᱨᱮᱱ ᱥᱟᱱᱛᱟᱲ ᱡᱟᱱᱟᱢ ᱵᱷᱤᱴᱟᱹ ᱡᱟᱦᱮᱨ ᱠᱷᱚᱲ ᱫᱤᱥᱚᱢ ᱥᱟᱶ ᱦᱤᱨᱤ ᱦᱤᱯᱤᱨᱤ ᱵᱟᱝ ᱠᱚ ᱫᱚᱦᱚ ᱫᱟᱲᱮᱭᱟᱜ ᱛᱮ ᱵᱩᱨᱩ ᱫᱚᱢᱮ ᱠᱚ ᱯᱮᱲᱟ ᱠᱮᱫᱮᱭᱟ ᱟᱨ ᱟᱠᱚᱣᱟᱜ ᱫᱩᱠ ᱦᱟᱞᱚᱛ ᱨᱮᱱᱟᱜ ᱠᱟᱛᱷᱟ ᱠᱚ ᱞᱟᱹᱭ ᱟᱸᱡᱚᱢ ᱟᱫᱮᱭᱟ᱾ ᱵᱩᱨᱩᱣᱟᱜ ᱢᱚᱱᱮ ᱡᱤᱣᱤ ᱦᱚᱸ ᱵᱟᱹᱲᱤᱡ ᱮᱱ ᱜᱮᱛᱟᱭ ᱵᱟᱝ ᱪᱮᱛᱟ᱾ ᱤᱱᱟᱹᱛᱮ ᱵᱩᱨᱩ ᱡᱟᱦᱮᱨ ᱨᱮᱱ ᱜᱚ ᱵᱟᱵᱟ ᱥᱟᱶᱛᱮ ᱥᱟᱱᱟᱢ ᱚᱲᱟᱜ ᱦᱚᱲ ᱢᱮᱛᱟᱜ ᱠᱚᱣᱟᱭ ᱡᱮ, ᱟᱵᱚ ᱫᱚ ᱥᱟᱱᱛᱟᱲ ᱫᱤᱥᱚᱢ ᱡᱟᱦᱮᱨ ᱠᱷᱚᱸᱰ ᱫᱤᱥᱚᱢ ᱛᱮ ᱨᱩᱣᱟᱹᱲ ᱥᱮᱱᱚᱜ ᱦᱩᱭᱩᱜ ᱛᱟᱵᱚᱱᱟ, ᱵᱟᱝᱠᱷᱟᱱ ᱟᱵᱚᱣᱟᱜ ᱯᱷᱩᱨᱜᱟᱹᱞ ᱵᱟᱝ ᱦᱩᱭ ᱫᱟᱲᱮᱭᱟᱜᱼᱟ᱾ ᱟᱨᱦᱚᱸᱭ ᱵᱟᱰᱟᱭ ᱧᱟᱢ ᱠᱮᱫᱟ ᱡᱮ ᱡᱟᱦᱮᱨ ᱛᱟᱠᱚ ᱥᱟᱶᱛᱮ ᱚᱸᱰᱮᱱ ᱥᱟᱱᱟᱢ ᱥᱟᱱᱛᱟᱲ ᱟᱹᱰᱤ ᱯᱟᱹᱦᱤᱞ ᱨᱮ ᱵᱷᱟᱜᱚᱞᱯᱩᱨ ᱠᱷᱚᱱ ᱦᱟᱲᱟᱢ ᱵᱩᱰᱷᱤ ᱠᱚ ᱟᱥᱟᱢ ᱯᱚᱱᱚᱛ ᱨᱮ ᱪᱟ ᱥᱟᱠᱟᱢ ᱥᱤᱫ ᱞᱟᱹᱜᱤᱫ ᱠᱚ ᱥᱮᱴᱮᱨ ᱞᱮᱫ ᱠᱚᱣᱟ ᱢᱮᱱᱛᱮ᱾ ᱵᱩᱨᱩ ᱟᱨᱦᱚᱸ ᱵᱷᱟᱹᱵᱤᱛ ᱮᱱᱟᱭ ᱡᱮ ᱡᱟᱦᱮᱨ ᱛᱟᱠᱚ ᱡᱟᱹᱱᱤᱡ ᱥᱤᱫᱩ ᱠᱟᱹᱱᱦᱩ ᱛᱟᱠᱚ ᱨᱮᱱ ᱵᱷᱟᱹᱭ ᱵᱷᱟᱭᱟᱛ ᱜᱮᱠᱚ ᱛᱟᱦᱮᱸ ᱠᱟᱱᱟ᱾ ᱢᱚᱱᱮ ᱡᱤᱣᱤ ᱵᱤᱪᱷᱳᱠ ᱠᱟᱛᱮ ᱵᱩᱨᱩ ᱮᱵᱷᱮᱱ ᱛᱟᱠᱚ ᱴᱷᱮᱱᱮ ᱥᱮᱱ ᱮᱱᱟ᱾ ᱡᱟᱦᱟᱸ ᱛᱤᱱ ᱩᱰᱟᱹᱝ ᱡᱚᱢ ᱠᱟᱛᱮ ᱢᱚᱱᱮ ᱜᱩᱢᱟᱹᱱ ᱟᱛᱮ ᱡᱤᱣᱤ ᱞᱟᱲᱮᱡ ᱮ ᱡᱟᱹᱯᱤᱫ ᱟᱱᱟ᱾ ᱫᱚᱥᱟᱨ ᱦᱤᱞᱚᱜ ᱯᱟᱭᱛᱟᱝ ᱯᱩᱭᱛᱩᱝ ᱵᱩᱨᱩ ᱛᱟᱹᱠᱤᱱ ᱟᱹᱠᱤᱱᱟᱜ ᱠᱟᱹᱢᱤ ᱰᱮᱨᱟ ᱛᱮᱠᱤᱱ ᱥᱮᱱ ᱮᱱᱟ᱾